ᱪᱟᱞᱟᱣᱮᱱ 7-8 ᱢᱟᱨᱪ ᱨᱮᱱᱟᱝ ᱥᱤᱞᱤᱜᱩᱲᱤ ᱡᱮᱞᱟ ᱨᱮ ᱤᱱᱴᱟᱨᱱᱮᱥᱱᱮᱞ ᱠᱚᱱᱯᱷᱟᱨᱮᱱᱥ ᱦᱩᱭ ᱥᱟᱹᱛ ᱮᱱᱟ᱾ ᱚᱱᱟ ᱦᱩᱭ ᱥᱟᱹᱛ ᱨᱮ ᱨᱟᱥᱴᱨᱚᱯᱚᱛᱤ ᱫᱨᱚᱯᱚᱫᱤ ᱦᱮᱡ ᱞᱮᱱᱟᱭ᱾ ᱚᱱᱟ ᱦᱮᱡ ᱨᱮ ᱨᱟᱡᱽᱡᱚ ᱥᱚᱨᱠᱟᱨ ᱟᱛᱟᱝ ᱫᱟᱨᱟᱢ ᱵᱟᱭ ᱥᱮᱴᱮᱨ ᱞᱮᱱᱟᱭ ᱟᱨ ᱯᱨᱚᱥᱟᱥᱚᱱ ᱦᱚᱸ ᱟᱴ ᱢᱟᱴ ᱥᱟᱛ ᱢᱟᱴ ᱵᱟᱝ ᱠᱚ ᱜᱟᱭᱤᱰ ᱞᱮᱫᱮ ᱠᱷᱟᱹᱛᱤᱨ ᱛᱮ 2026 ᱨᱮ ᱡᱟᱦᱟᱸ ᱢᱟᱱᱚᱱᱤᱭᱚ ᱫᱨᱚᱯᱚᱫᱤ ᱡᱟᱦᱟᱸ ᱚᱯᱚᱢᱟᱱ ᱦᱩᱭᱮᱱᱟ ᱵᱟ ᱦᱩᱭ ᱟᱠᱟᱱᱟ, ᱚᱱᱟᱨᱮ ᱥᱟᱱᱟᱢ ᱥᱟᱱᱛᱟᱲ ᱠᱚ, ᱥᱟᱱᱟᱢ ᱟᱹᱫᱤᱵᱟᱹᱥᱤ ᱠᱚ ᱫᱷᱤᱠᱠᱟᱨ ᱠᱚ ᱢᱟᱱᱟᱣ ᱮᱫᱟ ᱟᱨ ᱚᱱᱟ ᱨᱮᱱᱟᱝ ᱯᱨᱚᱛᱤᱵᱟᱫ ᱠᱚ ᱨᱚᱲ ᱜᱚᱴᱟᱭᱮᱫᱟ᱾ ᱚᱱᱟᱛᱮ ᱫᱟᱨᱟᱭ ᱠᱟᱱ ᱦᱤᱡᱩᱜ ᱠᱟᱱ ᱫᱤᱱ ᱨᱮ ᱱᱩᱭ ᱞᱮᱠᱟᱱ ᱥᱚᱨᱠᱟᱨ ᱟᱫᱚ ᱵᱟᱝ ᱵᱚᱱ ᱫᱚᱦᱚ ᱠᱚᱣᱟ᱾ ᱱᱚᱣᱟ ᱞᱮᱠᱟᱱ ᱥᱚᱨᱠᱟᱨ ᱵᱟ ᱱᱩᱭ ᱞᱮᱠᱟᱱ ᱥᱚᱨᱠᱟᱨ ᱫᱚ ᱟᱵᱚ ᱟᱹᱫᱤᱵᱟᱹᱥᱤ ᱵᱟ ᱟᱵᱚ ᱥᱟᱱᱛᱟᱲ ᱠᱚ ᱴᱷᱤᱠ ᱴᱷᱟᱠ ᱵᱟᱭ ᱧᱮᱞ ᱧᱟᱢᱮᱫ ᱵᱚᱱᱟᱭ, ᱵᱟᱭ ᱧᱮᱞᱮᱫ ᱵᱚᱱᱟᱭ᱾ ᱚᱱᱟᱛᱮ ᱫᱟᱨᱟᱭ ᱠᱟᱱ ᱤᱞᱮᱠᱥᱚᱱ ᱨᱮ ᱥᱟᱱᱟᱢ ᱥᱟᱱᱛᱟᱲ ᱠᱚ, ᱥᱟᱱᱟᱢ ᱥᱟᱱᱛᱟᱲ ᱵᱚᱭᱦᱟ ᱠᱚ ᱢᱤᱫ ᱡᱳᱴ ᱯᱮ, ᱢᱤᱫ ᱥᱟᱶ ᱯᱮ, ᱢᱤᱫ ᱥᱟᱶᱛᱮ ᱛᱟᱲᱟᱢ ᱛᱟᱵᱚᱱ ᱯᱮ ᱟᱨ ᱢᱤᱫᱚᱜ ᱯᱮ᱾ ᱢᱤᱫ ᱜᱮ ᱨᱟᱭ ᱯᱮ, ᱢᱤᱫ ᱜᱮ ᱨᱚᱲ ᱯᱮ᱾ ᱱᱚᱣᱟ ᱯᱨᱚᱛᱤᱵᱟᱫ ᱞᱟᱹᱜᱤᱫ ᱛᱮ ᱥᱟᱱᱟᱢ ᱥᱟᱱᱛᱟᱲ ᱠᱚ ᱠᱚᱲᱮ ᱠᱚᱲᱮ, ᱴᱚᱴᱷᱟ ᱴᱚᱴᱷᱟ ᱢᱤᱫᱚᱜ ᱯᱮ᱾ ᱱᱩᱭ ᱥᱚᱨᱠᱟᱨ ᱫᱚ ᱵᱷᱟᱛᱟ, ᱞᱚᱠᱠᱷᱤ ᱵᱷᱟᱱᱰᱟᱨ ᱟᱨ ᱦᱟᱱᱟ ᱱᱚᱣᱟ ᱴᱟᱢᱟᱠ ᱛᱩᱢᱫᱟᱜ ᱟᱨ ᱦᱟᱱᱟ ᱱᱚᱣᱟ ᱛᱮᱜᱮ ᱵᱷᱩᱞᱟᱹᱣ ᱫᱚᱦᱚ ᱟᱠᱟᱫ ᱵᱚᱱᱟᱭ᱾ ᱟᱨ ᱱᱚᱣᱟ ᱵᱷᱩᱞᱟᱹᱣ ᱫᱚ ᱵᱟᱝ ᱵᱚᱱ ᱵᱟᱛᱟᱣᱟ᱾ ᱱᱚᱣᱟ ᱵᱷᱩᱞᱟᱹᱣ ᱫᱚ 2026 ᱨᱮᱵᱚᱱ ᱨᱟᱹᱯᱩᱫᱟ᱾ ᱱᱩᱭ ᱥᱚᱨᱠᱟᱨ ᱫᱚ ᱟᱵᱚ ᱟᱹᱫᱤᱵᱟᱹᱥᱤ ᱞᱟᱹᱜᱤᱫ ᱫᱚ ᱢᱮᱫ ᱞᱩᱛᱩᱨ ᱜᱮ ᱵᱟᱭ ᱢᱮᱫ ᱞᱩᱛᱩᱨ ᱠᱟᱫᱟᱭ᱾ ᱡᱟᱦᱟᱸᱭ ᱴᱷᱮᱱ ᱟᱡ ᱨᱮᱱ ᱥᱟᱯᱳᱨᱴᱟᱨ, ᱩᱱᱠᱩ ᱴᱷᱮᱱ ᱜᱮ ᱢᱮᱫ ᱞᱩᱛᱩᱨᱟᱜ ᱠᱟᱱᱟᱭ, ᱟᱨ ᱮᱴᱟᱜ ᱨᱮᱫᱚ ᱵᱟᱝ᱾ ᱟᱡ ᱨᱮᱱ ᱥᱟᱯᱳᱨᱴᱟᱨ ᱦᱚᱲ ᱜᱮ ᱛᱩᱢᱫᱟᱜ ᱴᱟᱢᱟᱠ ᱟᱨ ᱵᱷᱟᱛᱟ, ᱞᱚᱠᱠᱷᱤ ᱵᱷᱟᱱᱰᱟᱨ, ᱱᱚᱣᱟ ᱠᱚᱜᱮ ᱮᱢᱟ ᱠᱚ ᱠᱟᱱᱟᱭ᱾ ᱚᱱᱟᱛᱮ ᱫᱟᱨᱟᱭ ᱠᱟᱱ ᱤᱞᱮᱠᱥᱚᱱ ᱨᱮ ᱱᱩᱭ ᱥᱚᱨᱠᱟᱨ ᱫᱚ ᱩᱛᱠᱷᱟᱛ ᱠᱟᱛᱮ ᱜᱚᱝᱜᱟ ᱜᱟᱰᱟ ᱨᱮ ᱜᱤᱰᱤ ᱠᱟᱭ ᱦᱩᱭᱩᱜᱼᱟ᱾ ᱟᱨ ᱵᱟᱝ ᱜᱤᱰᱤ ᱠᱟᱭ ᱞᱮᱠᱷᱟᱱ ᱟᱵᱚ ᱥᱟᱱᱛᱟᱲ ᱦᱚᱲ ᱢᱤᱫ ᱢᱤᱫ ᱛᱮ ᱱᱟᱦᱟᱪᱟᱨ ᱠᱚᱪᱞᱚᱱ ᱟᱨ ᱪᱟᱵᱟ ᱵᱚᱱᱟᱭ᱾ ᱚᱱᱟᱛᱮ ᱦᱤᱡᱩᱜ ᱠᱟᱱ ᱫᱤᱱ ᱨᱮ ᱡᱚᱛᱚ ᱢᱤᱫ ᱥᱟᱶᱛᱮ, ᱢᱤᱫ ᱨᱟᱲ ᱛᱮ, ᱢᱤᱫ ᱦᱚᱨ ᱛᱮ, ᱢᱤᱫ ᱰᱟᱦᱟᱨ ᱛᱮ ᱛᱟᱲᱟᱢ ᱛᱟᱵᱚᱱ ᱯᱮ᱾ ᱚᱱᱟᱛᱮ ᱵᱷᱟᱨᱚᱛ ᱡᱟᱠᱟᱛ ᱢᱟᱹᱡᱷᱤ ᱢᱟᱰᱣᱟ ᱟᱨ ᱤᱭᱩᱯᱷᱟ ᱢᱤᱫ ᱡᱳᱴ ᱛᱮ ᱡᱟᱦᱟᱸ ᱢᱤᱫᱽᱱᱟᱯᱩᱨ ᱱᱟᱨᱟᱭᱚᱱᱜᱚᱲ ᱨᱮ ᱢᱤᱫᱤᱱ ᱢᱤᱫᱩᱱ ᱫᱚᱦᱚ ᱦᱩᱭ ᱠᱟᱱᱟ᱾ ᱚᱱᱟ ᱢᱤᱫᱩᱱ ᱨᱮ ᱥᱟᱱᱟᱢ ᱫᱚᱢᱮᱞ ᱫᱚᱢᱮᱞ ᱪᱟᱞᱟᱜ ᱛᱟᱵᱚᱱ ᱯᱮ, ᱥᱚᱦᱚᱨ ᱥᱮᱴᱮᱨᱚᱜ ᱛᱟᱵᱚᱱ ᱯᱮ ᱟᱨ ᱢᱮᱥᱟᱜ ᱛᱟᱵᱚᱱ ᱯᱮ᱾ ᱚᱱᱟᱜᱮ ᱤᱧᱟᱹᱝ ᱱᱮᱦᱚᱨ᱾ ᱢᱟ ᱛᱚᱵᱮ, ᱫᱟᱨᱟᱭ ᱠᱟᱱ 16 ᱢᱟᱨᱪ ᱦᱤᱞᱳᱜ ᱚᱱᱟ ᱫᱚ ᱡᱚᱢᱮᱞᱟ ᱫᱚ ᱦᱩᱭᱩᱜ ᱠᱟᱱ, ᱚᱱᱟ ᱡᱚᱢᱮᱞᱟ ᱨᱮ ᱥᱟᱱᱟᱢ ᱠᱚ ᱥᱚᱦᱚᱨ ᱥᱮᱴᱮᱨᱚᱜ ᱛᱟᱵᱚᱱ ᱯᱮ᱾ ᱭᱟ ᱢᱟ ᱛᱚᱵᱮ ᱱᱚᱰᱮ ᱜᱤᱧ ᱢᱩᱪᱟᱹᱫ ᱮᱫᱟ᱾ ᱡᱚᱦᱟᱨ, ᱡᱚᱦᱟᱨ ᱜᱮ᱾